ᱵᱚᱞᱱᱟ, ᱥᱟᱸᱜᱟᱛ ᱵᱚᱞᱱᱟ, ᱵᱚᱞᱱᱟ᱾ ᱵᱚᱞᱱᱟ, ᱵᱚᱞᱱᱟ, ᱥᱟᱸᱜᱟᱛ ᱠᱚᱛᱷᱟ ᱮᱠᱴᱩ ᱵᱚᱞᱱᱟ᱾ ᱫᱩᱞᱟᱹᱲ ᱠᱟᱛᱮᱧ ᱢᱮᱛᱟᱢ ᱨᱮᱫᱚ ᱫᱮᱠᱷᱟᱣᱟ ᱪᱚᱞᱚᱱ᱾ ᱱᱟᱥᱮ ᱫᱚ ᱢᱚᱱᱮ ᱛᱤᱧ ᱵᱩᱡᱷᱟᱹᱣ ᱢᱮᱱᱟ᱾ ᱟᱢ ᱢᱟ ᱢᱚᱰᱟᱨᱱ ᱡᱟᱢᱟᱱᱟ, ᱢᱚᱱᱮ ᱟᱢ ᱨᱮ ᱫᱤᱵᱟᱱᱟ᱾ ᱩᱠᱩ ᱠᱩᱢᱵᱩᱲᱩ ᱫᱩᱞᱟᱹᱲ ᱠᱟᱛᱷᱟ ᱵᱮᱨᱤᱭᱮ ᱟᱭᱱᱟ᱾ ᱟᱢ ᱢᱟ ᱢᱚᱰᱟᱨᱱ ᱡᱟᱢᱟᱱᱟ, ᱟᱢ ᱨᱮ ᱢᱚᱱᱮ ᱫᱤᱵᱟᱱᱟ᱾ ᱩᱠᱩ ᱠᱩᱢᱵᱩᱲᱩ ᱫᱩᱞᱟᱹᱲ ᱠᱟᱛᱷᱟ ᱵᱮᱨᱤᱭᱮ ᱟᱭᱱᱟ᱾ ᱤᱧ ᱢᱟ ᱢᱚᱰᱟᱨᱱ ᱡᱟᱢᱟᱱᱟ, ᱟᱢ ᱢᱟ ᱤᱧ ᱨᱮ ᱫᱤᱵᱟᱱᱟ᱾ ᱩᱠᱩ ᱠᱩᱢᱵᱩᱲᱩ ᱫᱩᱞᱟᱹᱲ ᱠᱟᱛᱷᱟ ᱵᱚᱛᱚᱨ ᱵᱩᱡᱷᱟᱹᱜ ᱱᱟ᱾ ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱥᱟ ᱫᱟᱹᱧ ᱢᱚᱡᱽ ᱜᱮ ᱢᱮᱱᱟᱜ ᱯᱮᱭᱟ, ᱢᱚᱡᱽ ᱜᱮᱵᱚᱱ ᱛᱟᱦᱮᱸ ᱞᱮᱱ ᱠᱷᱟᱡ ᱜᱮ᱾ ᱛᱚ ᱜᱟᱛᱮ ᱠᱚ, ᱟᱹᱰᱤ ᱫᱷᱟᱢᱟᱠᱟᱫᱟᱨ ᱵᱷᱤᱰᱤᱭᱳ ᱠᱟᱛᱮᱧ ᱦᱮᱡ ᱥᱮᱴᱮᱨ ᱟᱠᱟᱱᱟ, ᱡᱟᱦᱟᱸ ᱫᱚ ᱭᱩᱴᱩᱵᱽ ᱪᱮᱱᱮᱞ ᱨᱮ ᱵᱟᱠᱚ ᱨᱤᱞᱤᱡᱽ ᱠᱟᱫᱟ, ᱟᱹᱰᱤ ᱞᱚᱜᱚᱱ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ, ᱡᱟᱦᱟᱸ ᱫᱚ ᱟᱹᱰᱤ ᱡᱷᱩᱢᱠᱟ ᱜᱮ ᱢᱮᱱᱟᱜᱼᱟ᱾ ᱛᱚ ᱛᱮᱦᱮᱧᱟᱜ ᱵᱷᱤᱰᱤᱭᱳ ᱫᱚ ᱚᱱᱟ ᱜᱮᱵᱚᱱ ᱜᱟᱞᱢᱟᱨᱟᱜᱼᱟ, ᱤᱱᱡᱚᱭ ᱵᱚᱱ ᱯᱩᱨᱟᱹ ᱢᱚᱡᱽ ᱛᱮ᱾ ᱟᱨ ᱪᱮᱫ ᱪᱮᱱᱮᱞ ᱠᱚ ᱨᱤᱞᱤᱡᱽ ᱛᱟᱵᱚᱱᱟ ᱯᱩᱨᱟᱹ ᱰᱤᱴᱮᱞᱥ ᱛᱮᱧ ᱞᱟᱹᱭ ᱵᱚᱱᱟ, ᱥᱟᱶᱛᱮ ᱰᱤᱥᱠᱨᱤᱯᱥᱚᱱ ᱨᱮᱭᱟᱜ ᱞᱤᱝᱠ ᱦᱚᱸ ᱛᱟᱦᱮᱱᱟ ᱱᱤᱭᱟᱹ ᱞᱟᱛᱟᱨ ᱨᱮ᱾ ᱛᱚ ᱫᱮᱞᱟ ᱛᱚᱵᱮ ᱱᱟᱥᱮ ᱵᱷᱤᱰᱤᱭᱳ ᱠᱞᱤᱯ ᱵᱚᱱ ᱧᱮᱞ ᱜᱮ, ᱤᱧ ᱦᱚᱸ ᱟᱹᱰᱤ ᱮᱠᱥᱟᱭᱤᱴ ᱨᱮ ᱢᱤᱱᱟᱹᱧᱟ, ᱥᱟᱶᱛᱮ ᱟᱯᱮ ᱦᱚᱸ ᱡᱟᱹᱱᱤᱡ ᱟᱹᱰᱤ ᱮᱠᱥᱟᱭᱤᱴ ᱨᱮᱜᱮ ᱢᱮᱱᱟᱜ ᱯᱮᱭᱟ᱾ ᱛᱚ ᱫᱮᱞᱟ ᱛᱚᱵᱮ ᱱᱟᱥᱮ ᱵᱷᱤᱰᱤᱭᱳ ᱠᱞᱤᱯ ᱵᱚᱱ ᱧᱮᱞ ᱜᱮ, ᱟᱨ ᱪᱮᱫ ᱪᱮᱱᱮᱞ ᱠᱚ ᱨᱤᱞᱤᱡᱽ ᱛᱟᱵᱚᱱᱟ ᱯᱩᱨᱟᱹ ᱢᱚᱡᱽ ᱛᱮᱧ ᱞᱟᱹᱭ ᱥᱚᱫᱚᱨ ᱵᱚᱱᱟ ᱯᱩᱨᱟᱹ ᱯᱷᱟᱴᱟᱯᱷᱟᱴ᱾ ᱛᱚ ᱫᱮᱞᱟ ᱛᱚᱵᱮ ᱵᱷᱤᱰᱤᱭᱳ ᱵᱚᱱ ᱧᱮᱞ ᱠᱟᱛᱟ ᱵᱚᱱ᱾ ᱛᱤᱧ ᱢᱮᱛᱟᱢ ᱨᱮᱫᱚ ᱫᱮᱠᱷᱟᱣᱟ ᱪᱚᱞᱚᱱ, ᱱᱟᱥᱮ ᱫᱚ ᱢᱚᱱᱮ ᱛᱤᱧ ᱵᱩᱡᱷᱟᱹᱣ ᱢᱮᱱᱟ᱾ ᱟᱢ ᱢᱟ ᱢᱚᱰᱟᱨᱱ ᱡᱟᱢᱟᱱᱟ, ᱢᱚᱱᱮ ᱟᱢ ᱨᱮ ᱫᱤᱵᱟᱱᱟ᱾ ᱩᱠᱩ ᱠᱩᱢᱵᱩᱲᱩ ᱫᱩᱞᱟᱹᱲ ᱠᱟᱛᱷᱟ ᱵᱮᱨᱤᱭᱮ ᱟᱭᱱᱟ᱾ ᱟᱢ ᱢᱟ ᱢᱚᱰᱟᱨᱱ ᱡᱟᱢᱟᱱᱟ, ᱟᱢ ᱨᱮ ᱢᱚᱱᱮ ᱫᱤᱵᱟᱱᱟ᱾ ᱩᱠᱩ ᱠᱩᱢᱵᱩᱲᱩ ᱫᱩᱞᱟᱹᱲ ᱠᱟᱛᱷᱟ ᱵᱮᱨᱤᱭᱮ ᱟᱭᱱᱟ᱾ ᱤᱧ ᱢᱟ ᱢᱚᱰᱟᱨᱱ ᱡᱟᱢᱟᱱᱟ, ᱟᱢ ᱢᱟ ᱤᱧ ᱨᱮ ᱫᱤᱵᱟᱱᱟ᱾ ᱩᱠᱩ ᱠᱩᱢᱵᱩᱲᱩ ᱫᱩᱞᱟᱹᱲ ᱠᱟᱛᱷᱟ ᱵᱚᱛᱚᱨ ᱵᱩᱡᱷᱟᱹᱜ ᱱᱟ᱾ ᱜᱟᱛᱮ ᱠᱚ, ᱡᱟᱦᱟᱸ ᱮᱦᱚᱵ ᱛᱮ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱡᱷᱩᱢᱠᱟ ᱜᱮ ᱟᱹᱭᱠᱟᱹᱣ ᱮᱱᱟ, ᱢᱚᱱᱮ ᱨᱮᱦᱚᱸ ᱟᱹᱰᱤ ᱨᱟᱹᱥᱠᱟᱹ ᱜᱮ ᱵᱩᱡᱷᱟᱹᱣ ᱮᱱᱟ᱾ ᱚᱱᱟ ᱵᱷᱤᱰᱤᱭᱳ ᱨᱮ ᱧᱩᱛᱩᱢ ᱫᱚᱦᱚ ᱠᱟᱱᱟ ᱵᱚᱞᱚᱭᱮᱱᱟ ᱵᱚᱞᱚᱭᱮᱱᱟ ᱥᱟᱸᱜᱟᱛ᱾ ᱛᱚ ᱚᱱᱠᱟ ᱴᱟᱭᱴᱮᱞ ᱠᱚ ᱮᱢ ᱠᱟᱫᱟ, ᱡᱟᱦᱟᱸ ᱫᱚ ᱢᱤᱫᱴᱮᱱ ᱠᱚᱢᱮᱰᱤ ᱞᱮᱠᱟ ᱵᱷᱤᱰᱤᱭᱳ ᱠᱟᱱᱟ, ᱚᱱᱟ ᱫᱚ ᱵᱚᱞᱚᱱᱟ ᱵᱚᱞᱚᱱᱟ ᱥᱟᱸᱜᱟᱛ ᱚᱱᱠᱟ ᱴᱟᱭᱴᱮᱞ ᱠᱚ ᱮᱢ ᱠᱟᱫᱟ᱾ ᱛᱚ ᱯᱷᱟᱱᱤ ᱧᱚᱜ ᱜᱮᱭᱟ, ᱛᱚ ᱠᱳᱭ ᱵᱟᱛ ᱵᱟᱝ ᱠᱟᱱᱟ, ᱢᱚᱡᱟ ᱜᱮ ᱟᱹᱭᱠᱟᱹᱜ ᱠᱟᱱᱟ ᱱᱤᱭᱟᱹ ᱵᱷᱤᱰᱤᱭᱳ ᱨᱮ, ᱴᱷᱤᱠ ᱜᱮᱭᱟ᱾ ᱛᱚ ᱦᱤᱨᱳ ᱦᱤᱨᱳᱭᱤᱱ ᱠᱚ ᱠᱟᱹᱢᱤ ᱠᱮᱫᱟ ᱟᱵᱤ ᱢᱩᱨᱢᱩ ᱥᱟᱶᱛᱮ ᱢᱚᱢᱤᱛᱟ ᱵᱮᱥᱨᱟ ᱥᱟᱶᱛᱮ ᱚᱡᱚᱭ, ᱱᱩᱠᱩ ᱯᱮ ᱦᱚᱲ ᱠᱚ ᱠᱟᱹᱢᱤ ᱠᱮᱫᱟ, ᱡᱟᱦᱟᱸ ᱫᱚ ᱯᱩᱨᱟᱹ ᱢᱚᱡᱽ ᱮ ᱠᱚᱢᱮᱰᱤ ᱠᱟᱫᱟ᱾ ᱟᱨ ᱯᱨᱚᱰᱟᱠᱥᱚᱱ ᱨᱮ ᱯᱚᱭᱥᱟ ᱴᱟᱠᱟᱭ ᱠᱷᱚᱨᱪᱟ ᱠᱟᱫᱟ ᱩᱱᱤ ᱫᱚ ᱯᱤᱛᱷᱟ ᱢᱟᱨᱟᱱᱰᱤ ᱥᱟᱶᱛᱮ ᱞᱟᱹᱰᱩ ᱢᱟᱨᱟᱱᱰᱤ ᱠᱟᱱᱟ᱾ ᱛᱚ ᱚᱱᱠᱟ ᱢᱮᱱᱟᱜ ᱛᱟᱠᱚᱣᱟ ᱧᱩᱛᱩᱢ, ᱴᱷᱤᱠ ᱜᱮᱭᱟ᱾ ᱟᱨ ᱰᱟᱭᱨᱮᱠᱥᱚᱱ ᱠᱟᱛᱮ ᱠᱟᱹᱢᱤ ᱠᱮᱫᱟ ᱠᱷᱩᱥᱚᱨᱱᱟ ᱪᱚᱱᱫᱨᱟ᱾ ᱱᱟᱥᱮ ᱫᱚ ᱢᱚᱱᱮ ᱛᱤᱧ ᱵᱩᱡᱷᱟᱹᱣ ᱢᱮᱱᱟ᱾ ᱟᱢ ᱢᱟ ᱢᱚᱰᱟᱨᱱ ᱡᱟᱢᱟᱱᱟ, ᱢᱚᱱᱮ ᱟᱢ ᱨᱮ ᱫᱤᱵᱟᱱᱟ᱾ ᱩᱠᱩ ᱠᱩᱢᱵᱩᱲᱩ ᱫᱩᱞᱟᱹᱲ ᱠᱟᱛᱷᱟ ᱵᱮᱨᱤᱭᱮ ᱟᱭᱱᱟ᱾ ᱟᱢ ᱢᱟ ᱢᱚᱰᱟᱨᱱ ᱡᱟᱢᱟᱱᱟ, ᱟᱢ ᱨᱮ ᱢᱚᱱᱮ ᱫᱤᱵᱟᱱᱟ᱾ ᱩᱠᱩ ᱠᱩᱢᱵᱩᱲᱩ ᱫᱩᱞᱟᱹᱲ ᱠᱟᱛᱷᱟ ᱵᱮᱨᱤᱭᱮ ᱟᱭᱱᱟ᱾ ᱤᱧ ᱢᱟ ᱢᱚᱰᱟᱨᱱ ᱡᱟᱢᱟᱱᱟ, ᱟᱢ ᱢᱟ ᱤᱧ ᱨᱮ ᱫᱤᱵᱟᱱᱟ᱾ ᱩᱠᱩ ᱠᱩᱢᱵᱩᱲᱩ ᱫᱩᱞᱟᱹᱲ ᱠᱟᱛᱷᱟ ᱵᱚᱛᱚᱨ ᱵᱩᱡᱷᱟᱹᱜ ᱱᱟ᱾ ᱤᱧ ᱢᱟ ᱢᱚᱰᱟᱨᱱ ᱡᱟᱢᱟᱱᱟ, ᱟᱢ ᱢᱟ ᱤᱧ ᱨᱮ ᱫᱤᱵᱟᱱᱟ᱾ ᱥᱟᱶᱛᱮ ᱠᱳᱨᱤᱭᱳᱜᱨᱟᱯᱷᱟᱨ ᱡᱟᱦᱟᱸᱭ ᱫᱚ ᱰᱟᱱᱥ ᱥᱴᱮᱯ ᱠᱟᱜ ᱠᱚᱣᱟ, ᱥᱴᱮᱯ ᱮ ᱥᱮᱬᱟ ᱟᱠᱟᱫ ᱠᱚᱣᱟ, ᱩᱱᱤ ᱫᱚ ᱵᱟᱯᱟᱱ ᱥᱚᱨᱮᱱ ᱠᱟᱱᱟᱭ᱾ ᱟᱨ ᱮᱰᱤᱴ ᱠᱟᱜ ᱛᱟᱦᱮᱱᱟ ᱥᱮ ᱰᱚᱵ ᱠᱟᱜ ᱛᱟᱦᱮᱱᱟ ᱩᱱᱤ ᱫᱚ ᱥᱚᱧᱡᱩ ᱥᱟᱢᱟᱞ ᱠᱟᱱᱟᱭ᱾ ᱛᱚ ᱜᱟᱛᱮ ᱠᱚ, ᱱᱤᱭᱟᱹ ᱫᱚ DI ᱠᱟᱜ ᱛᱟᱦᱮᱱᱟ ᱥᱩᱡᱚᱱ ᱥᱚᱨᱮᱱ, ᱥᱟᱶᱛᱮ ᱢᱮᱠᱟᱯ ᱯᱩᱨᱟᱹ ᱯᱚᱛᱟᱣ ᱠᱚᱣᱟ ᱢᱮᱫᱦᱟ ᱠᱚ ᱵᱟᱝ, ᱩᱱᱤ ᱫᱚ ᱠᱟᱱᱟᱭ ᱨᱩᱯᱟᱞᱤ ᱦᱟᱸᱥᱫᱟ᱾ ᱛᱚ ᱩᱱᱤ ᱜᱮ ᱯᱚᱛᱟᱣ ᱵᱟᱲᱟᱭ ᱫᱟᱠᱚ ᱢᱮᱫᱦᱟ ᱠᱚ, ᱯᱩᱨᱟᱹ ᱪᱤᱠᱱᱟ ᱪᱟᱠ ᱠᱚᱣᱟ, ᱢᱚᱡᱽ ᱛᱮ ᱠᱚ ᱧᱮᱞᱚᱜᱼᱟ, ᱢᱚᱡᱽ ᱧᱚᱜ ᱥᱟᱯᱷᱟ ᱥᱟᱹᱯᱷᱤ ᱠᱚ ᱧᱮᱞᱚᱜᱼᱟ, ᱚᱱᱟ ᱠᱟᱛᱮ ᱩᱱᱤ ᱠᱟᱱ ᱛᱟᱵᱚᱱᱟᱭ᱾ ᱟᱨ ᱢᱮᱱᱮᱡᱽ ᱠᱟᱜ ᱛᱟᱵᱚᱱᱟ ᱱᱤᱭᱟᱹ ᱫᱚ ᱠᱷᱮᱨᱣᱟᱞ ᱥᱚᱨᱮᱱ, ᱟᱨ ᱢᱤᱣᱡᱤᱠ ᱞᱮᱵᱮᱞ ᱫᱚ ᱠᱟᱱ ᱛᱟᱵᱚᱱᱟᱭ ᱫᱟᱨᱮ ᱱᱟᱹᱲᱤ ᱯᱨᱚᱰᱟᱠᱥᱚᱱ, ᱡᱟᱦᱟᱸ ᱫᱚ ᱱᱤᱭᱟᱹ ᱭᱩᱴᱩᱵᱽ ᱪᱮᱱᱮᱞ ᱳᱱᱟᱨ ᱠᱟᱱᱟ᱾ ᱛᱚ ᱜᱟᱛᱮ ᱠᱚ, ᱥᱤᱝᱜᱟᱨ ᱫᱚ ᱠᱟᱱᱟᱭ ᱥᱚᱧᱡᱚᱭ ᱴᱩᱰᱩ ᱥᱟᱶᱛᱮ ᱥᱩᱢᱤᱛᱨᱟ ᱥᱚᱨᱮᱱ, ᱥᱮ ᱥᱩᱢᱤᱛᱨᱟ ᱫᱚ ᱵᱟᱝ, ᱥᱩᱢᱤᱛᱟ ᱥᱚᱨᱮᱱ᱾ ᱟᱨ ᱞᱤᱨᱤᱠᱥ ᱫᱚ ᱥᱟᱡᱟᱣ ᱠᱟᱜ ᱛᱟᱦᱮᱱᱟ ᱵᱟᱯᱟᱱ ᱵᱤᱱᱫᱟᱱᱤ, ᱥᱚᱯᱚᱱ ᱵᱤᱱᱫᱟᱱᱤ, ᱥᱟᱶᱛᱮ ᱢᱤᱣᱡᱤᱠ ᱫᱚ ᱮᱢ ᱠᱟᱜ ᱛᱟᱦᱮᱱᱟ ᱨᱩᱵᱮᱱ, ᱥᱟᱶᱛᱮ ᱵᱷᱤᱢ, ᱥᱟᱶᱛᱮ ᱥᱩᱠᱩᱢᱟᱨ᱾ ᱱᱩᱠᱩ ᱟᱭᱢᱟ ᱰᱷᱮᱨ ᱠᱚ ᱢᱮᱱᱟᱜ ᱠᱚᱣᱟ᱾ ᱟᱨ ᱨᱮᱠᱚᱨᱰᱤᱝ ᱦᱚᱪᱚ ᱠᱟᱫᱟ ᱱᱤᱭᱟᱹ ᱫᱚ ᱨᱩᱵᱮᱱ ᱥᱴᱩᱰᱤᱭᱳ, ᱡᱟᱦᱟᱸ ᱫᱚ ᱜᱩᱯᱤ ᱥᱮᱫ ᱠᱷᱚᱱ ᱢᱮᱱᱟᱜᱼᱟ᱾ ᱟᱨ ᱱᱤᱭᱟᱹ ᱫᱚ ᱯᱷᱩᱞ ᱵᱷᱤᱰᱤᱭᱳ ᱵᱟᱠᱚ ᱨᱤᱞᱤᱡᱽ ᱠᱟᱫᱟ, ᱟᱹᱰᱤ ᱞᱚᱜᱚᱱ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ ᱦᱟᱸᱜ ᱫᱟᱨᱮ ᱱᱟᱹᱲᱤ ᱯᱨᱚᱰᱟᱠᱥᱚᱱ ᱭᱩᱴᱩᱵᱽ ᱪᱮᱱᱮᱞ᱾ ᱛᱚ ᱪᱟᱞᱟᱜ ᱛᱟᱵᱚᱱ ᱯᱮ, ᱰᱤᱥᱠᱨᱤᱯᱥᱚᱱ ᱞᱟᱛᱟᱨ ᱨᱮ ᱞᱤᱝᱠ ᱢᱮᱱᱟᱜᱼᱟ, ᱞᱤᱝᱠ ᱨᱮ ᱠᱞᱤᱠ ᱠᱟᱛᱮ ᱧᱮᱞ ᱛᱟᱵᱚᱱ ᱯᱮ, ᱮᱱᱡᱚᱭ ᱛᱟᱵᱚᱱ ᱯᱮ, ᱢᱚᱡᱟ ᱟᱹᱭᱠᱟᱹᱣ ᱮᱱᱟ᱾ ᱤᱧ ᱦᱚᱸ ᱟᱹᱰᱤ ᱢᱚᱡᱟ ᱜᱤᱧ ᱟᱹᱭᱠᱟᱹᱣ ᱮᱫᱟ, ᱪᱮᱫᱟᱜ ᱥᱮ ᱠᱚᱢᱮᱰᱤ ᱫᱷᱟᱨᱟ ᱛᱟᱦᱮᱸ ᱠᱟᱱᱟ, ᱚᱱᱟᱛᱮᱧ ᱞᱟᱹᱭᱟᱫ ᱯᱮᱭᱟ᱾ ᱛᱚ ᱟᱭ ᱦᱳᱯ ᱛᱮᱦᱮᱧᱟᱜ ᱵᱷᱤᱰᱤᱭᱳ ᱯᱮ ᱠᱩᱥᱤᱭᱟᱜ ᱜᱮᱭᱟ ᱡᱟᱹᱱᱤᱡ, ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱵᱟᱲᱟ ᱠᱟᱛᱟ ᱵᱚᱱ ᱯᱮ, ᱟᱨ ᱪᱮᱫ ᱡᱟᱹᱥᱛᱤ ᱠᱮ ᱡᱟᱹᱥᱛᱤ ᱥᱮᱭᱟᱨ ᱛᱟᱵᱚᱱ ᱯᱮ, ᱟᱨ ᱧᱮᱞ ᱛᱟᱵᱚᱱ ᱯᱮ, ᱮᱱᱡᱚᱭ ᱛᱟᱵᱚᱱ ᱯᱮ, ᱱᱚᱝᱠᱟ ᱜᱮ ᱟᱯᱰᱮᱴ ᱤᱧ ᱧᱟᱢ ᱮᱢᱟ ᱵᱚᱱᱟ᱾ ᱛᱚ ᱟᱵᱚ ᱠᱷᱚᱱ ᱱᱤᱭᱟᱹ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ᱾ ᱧᱟᱯᱟᱢ ᱵᱚᱱ ᱱᱮᱠᱥᱴ ᱵᱷᱤᱰᱤᱭᱳ ᱨᱮ, ᱢᱟ ᱛᱚᱵᱮ ᱢᱩᱪᱟᱹᱫ ᱨᱮ᱾